ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱯᱟᱨᱚᱢᱮᱱᱟ 5ᱟᱱᱟᱜ ᱥᱮᱯᱴᱮᱢᱵᱚᱨ ᱡᱟᱹᱛᱤᱭᱟᱹᱨᱤ ᱢᱟᱪᱮᱫ ᱢᱟᱦᱟ᱾ ᱱᱚᱣᱟ ᱢᱟᱦᱟ ᱨᱮ ᱯᱚᱪᱷᱤᱢ ᱵᱟᱝᱞᱟ ᱯᱚᱱᱚᱛ ᱥᱚᱨᱠᱟᱨ ᱯᱟᱦᱴᱟ ᱠᱷᱚᱱ ᱠᱳᱞᱠᱟᱛᱟ ᱢᱤᱞᱚᱱ ᱢᱮᱞᱟ ᱨᱮ ᱢᱟᱫᱽᱫᱷᱚᱢᱤᱠ HS ᱨᱮᱱ ᱥᱚᱨᱮᱥ ᱯᱟᱹᱴᱷᱩᱣᱟᱹ ᱠᱚ ᱥᱟᱨᱦᱟᱣ ᱠᱚ ᱪᱟᱞᱟᱫ ᱠᱚᱣᱟ᱾ ᱱᱚᱣᱟ ᱢᱟᱪᱮᱫ ᱢᱟᱦᱟ ᱡᱩᱫᱟᱹ ᱡᱩᱫᱟᱹ ᱴᱷᱟᱶ ᱨᱮ ᱟᱹᱰᱤ ᱜᱚᱨᱚᱵ ᱥᱟᱞᱟᱜ ᱢᱟᱱᱟᱣ ᱮᱱᱟ᱾ ᱢᱟᱭᱟᱢ ᱫᱟᱱ ᱥᱮ ᱵᱞᱟᱰ ᱰᱳᱱᱮᱥᱚᱱ ᱛᱟᱞᱟᱛᱮ ᱨᱟᱱᱤᱵᱟᱸᱫᱷ ᱯᱨᱟᱭᱢᱟᱨᱤ ᱴᱤᱪᱟᱨᱥ ᱠᱚ ᱱᱚᱣᱟ ᱢᱟᱦᱟ ᱠᱚ ᱢᱟᱱᱟᱣ ᱠᱮᱫᱟ᱾ উপলক্ষেই আজকে একটা রক্তদান শিবিরের আয়োজন করা হয়েছিল। রানীবাঁধ এবং রানীবাঁধ উত্তর চক্রের সমস্ত শিক্ষক শিক্ষিকারা, বিভিন্ন সংগঠন, তারা একসাথে সমবেতভাবে এই রক্তদান শিবিরের আয়োজন করেছেন এবং আমাদের শিক্ষক শিক্ষিকা এবং অন্যান্য লোকাল অনেক স্থানীয় মানুষেরা ওখানে রক্তদান করেছে। গতকাল তো শিক্ষক দিবস সারা রাজ্য জুড়ে পালিত হয়েছে। ঠিক সেরকমভাবে আমাদের এখানে সমস্ত স্কুলগুলোতে পালিত হয়েছে, যে কারণে গতকাল শিক্ষক দিবসটি উদযাপন করা যায়নি। তো আজ শিক্ষক দিবসের পরের দিন তারা এই শিক্ষক দিবসটি উদযাপন করছেন এবং যারা রক্তদান করেছেন এবং যাদের মহতী উদ্যোগে এই অনুষ্ঠানটি সম্পাদিত হয়েছে, তাদের সবাইকে আমি ধন্যবাদ জানাচ্ছি। ব্লকের দুইটি চক্রের প্রাথমিক শিক্ষক শিক্ষিকাদের মহতী উদ্যোগে যে রক্তদান শিবির অনুষ্ঠিত হলো, আজকে রক্তদান শিবির অনুষ্ঠানে 53 জন রক্তদাতা রক্ত দিয়েছেন। আমরা গর্বিত এবং আপ্লুত এবং অভিভূত যে রানীবাঁধে আদিবাসী অধ্যুষিত এলাকার শিক্ষক শিক্ষিকারা এই যে জনহিতকর প্রয়াসের উদ্যোগ নিয়ে এত সুন্দর মহতী অনুষ্ঠান বাস্তবায়িত করে অনুন্নত মানুষের, দুস্থ দুর্বল মানুষের চিকিৎসার ক্ষেত্রে সহায়তা প্রদান করার জন্য যে রক্ত সংগ্রহ করেছেন এবং প্রতি বছর তারা করে চলেছেন। আমি রানীবাঁধ ব্লকের একজন মানে বাসিন্দা এবং শিক্ষাকর্মী হিসাবে আমি খুব গর্বিত, আনন্দিত এবং ধন্য। আমি এই সমস্ত মহতী প্রাণা শিক্ষকদেরকে করজোড়ে অনুরোধ করেছি কর্মশালা চলাকালীন সময়ে তারা যেন এটা প্রতি বছর বছর চালিয়ে যে অনুন্নত অবহেলিত দুস্থ ᱦᱚᱞᱟ ᱢᱮᱱᱫᱚ 6 ᱥᱮᱯᱴᱮᱢᱵᱚᱨ ᱠᱟᱨᱟᱢ ᱯᱚᱨᱚᱵᱽ ᱞᱮᱥᱟᱲᱦᱮᱫ ᱛᱮ ᱥᱮᱠᱥᱚᱱᱟᱞ ᱦᱚᱞᱤᱰᱮ ᱛᱟᱦᱮᱸ ᱠᱟᱱᱟ᱾ ᱱᱚᱣᱟ ᱢᱟᱦᱟ ᱨᱮ ᱥᱟᱱᱟᱢ ᱯᱟᱠᱟᱲ ᱵᱟᱝ ᱨᱮᱦᱚᱸ ᱢᱤᱫ ᱵᱟᱨ ᱴᱷᱟᱶ ᱨᱮ ᱠᱟᱨᱟᱢ ᱵᱤᱫ ᱟᱨ ᱢᱤᱫ ᱵᱟᱨ ᱴᱷᱟᱶ ᱨᱮ ᱮᱱᱮᱡ ᱥᱮᱨᱮᱧ ᱨᱮᱭᱟᱜ ᱪᱤᱛᱟᱹᱨ ᱧᱮᱞ ᱮᱱᱟ᱾ ᱵᱟᱸᱠᱩᱲᱟ ᱡᱮᱞᱟ ᱨᱮᱭᱟᱜ ᱠᱷᱮᱡᱩᱨᱤᱭᱟᱹ ᱟᱛᱳ ᱨᱮ ᱡᱟᱣᱟ ᱠᱟᱨᱟᱢ ᱦᱟᱹᱨ ᱞᱮᱱᱟ᱾ ᱚᱸᱰᱮᱱᱟᱜ ᱥᱟᱸᱫᱮᱥ ᱜᱮ ᱢᱤᱫ ᱵᱟᱨ ᱵᱚᱱ ᱟᱬᱛᱤ ᱥᱟᱸᱜᱮ ᱞᱮᱜᱮ᱾ ᱛᱨᱟᱦᱟ ᱨᱮ ᱛᱟ ᱱᱟ ᱱᱟ ᱨᱮ ᱛᱨᱟᱦᱟ ᱨᱮ ᱛᱟᱨᱮ ᱱᱟ᱾ ᱟᱞᱮ ᱫᱚ ᱠᱟᱞᱟᱯᱚᱛᱤ ᱠᱷᱚᱱ ᱞᱮ ᱦᱮᱡ ᱟᱠᱟᱱᱟ᱾ ᱦᱮᱸ, ᱱᱚᱣᱟ ᱠᱟᱨᱟᱢ ᱪᱮᱫ ᱞᱮᱠᱟ ᱵᱷᱟᱵ ᱛᱮᱯᱮ ᱦᱮᱡ ᱟᱠᱟᱱ ᱛᱟᱯᱮᱭᱟ? ᱱᱚᱣᱟ ᱠᱟᱨᱟᱢ ᱫᱚ ᱱᱚᱝᱠᱟ, ᱱᱩᱠᱩᱣᱟᱜ ᱫᱚ ᱱᱚᱣᱟ ᱡᱟᱣᱟ ᱠᱟᱨᱟᱢ ᱠᱟᱱ ᱛᱟᱠᱚᱣᱟ᱾ ᱟᱫᱚ ᱱᱚᱣᱟ ᱡᱟᱣᱟ ᱠᱟᱨᱟᱢ ᱛᱟᱞᱟ ᱛᱮᱜᱮ ᱱᱩᱠᱩ ᱫᱚ ᱱᱚᱰᱮ ᱦᱮᱯᱨᱟᱣ ᱠᱚ ᱫᱚᱦᱚ ᱟᱠᱟᱫᱼᱟ᱾ ᱦᱮᱸ, ᱡᱮ ᱯᱳᱭᱞᱳ, ᱫᱚᱥᱟᱨ, ᱛᱮᱥᱟᱨ ᱱᱚᱝᱠᱟ ᱮᱢᱟᱣᱟᱠᱚᱣᱟ ᱠᱚ᱾ ᱟᱫᱚ ᱚᱱᱟ ᱞᱮᱠᱟ ᱛᱮᱜᱮ ᱦᱮᱯᱨᱟᱣ ᱠᱚ ᱫᱚᱦᱚ ᱠᱟᱜᱼᱟ, ᱟᱨ ᱦᱮᱯᱨᱟᱣ ᱞᱮᱠᱟ ᱛᱮᱜᱮ ᱟᱞᱮ ᱫᱚ ᱱᱚᱰᱮ ᱫᱚ ᱠᱟᱨᱟᱢ ᱫᱚᱱ ᱞᱮ ᱦᱮᱡ ᱟᱠᱟᱱᱟ᱾ ᱱᱤᱝᱠᱟᱹ ᱟᱯᱮ ᱪᱤᱭᱟᱹ ᱞᱮᱫᱟ ᱨᱟᱹᱭ ᱢᱩᱱᱤ ᱦᱩᱲᱩ ᱫᱚ ᱮᱨ ᱤᱛᱟᱹᱭᱟᱵᱚᱱ ᱨᱟᱹᱭ ᱢᱩᱱᱤ ᱦᱩᱲᱩ ᱫᱚ ᱫᱮᱵᱟ ᱥᱮᱵᱟᱭᱟᱵᱚᱱ ᱥᱟᱹᱨᱤ ᱠᱟᱨᱟᱢ ᱫᱚ ᱚ ᱮᱨ ᱤᱛᱟᱹᱭᱟᱵᱚᱱ ᱨᱟᱹᱭ ᱢᱩᱱᱤ ᱦᱩᱲᱩ ᱫᱚ ᱫᱮᱵᱟ ᱥᱮᱵᱟᱭᱟᱵᱚᱱ ᱥᱟᱹᱨᱤ ᱠᱟᱨᱟᱢ ᱫᱚ᱾ ᱤᱧ ᱫᱚ ᱥᱚᱨᱵᱮᱥᱣᱚᱨ ᱦᱟᱸᱥᱫᱟ, ᱯᱨᱟᱠᱛᱚᱱ ᱢᱟᱹᱡᱷᱤ ᱦᱟᱲᱟᱢ᱾ ᱦᱮᱸ, ᱛᱮᱦᱮᱧ ᱠᱤᱱᱛᱩ ᱮᱠᱷᱚᱱᱳ ᱯᱚᱨᱡᱚᱱᱛᱚ ᱟᱹᱛᱩ ᱯᱚᱨᱤᱪᱟᱞᱚᱱᱟ ᱨᱮ ᱤᱧ ᱥᱮᱞᱮᱫ ᱢᱮᱱᱟᱜ ᱟᱠᱟᱫᱤᱧᱟ, ᱟᱨ ᱥᱮ ᱠᱟᱹᱢᱤ ᱦᱚᱨᱟ ᱱᱚᱣᱟ ᱪᱟᱞᱟᱜ ᱠᱟᱱᱟ᱾ ᱟᱪᱪᱷᱟ, ᱱᱚᱜᱼᱚᱭ ᱠᱟᱨᱟᱢ ᱪᱮᱫ ᱠᱷᱟᱹᱛᱤᱨ ᱛᱮᱵᱚᱱ ᱢᱟᱱᱟᱣ ᱮᱫᱟ ᱟᱵᱚ? ᱦᱮᱸ, ᱠᱟᱨᱟᱢ ᱫᱚ ᱱᱚᱣᱟ ᱫᱚ ᱠᱤᱱᱛᱩ ᱮᱱᱠᱷᱟᱱ ᱛᱮᱛᱮᱫ ᱛᱮᱭᱟᱜ ᱞᱟᱹᱭ ᱛᱮᱫᱚ ᱟᱹᱰᱤ ᱢᱟᱨᱟᱝ ᱚᱠᱚᱡ ᱞᱟᱹᱭᱚᱜᱚᱜᱼᱟ, ᱠᱤᱱᱛᱩ ᱩᱱᱟᱹᱜ ᱛᱮ ᱵᱟᱝ, ᱥᱚᱨᱴ ᱧᱚᱜ ᱛᱮᱜᱤᱧ ᱞᱟᱹᱭᱫᱟ᱾ ᱠᱟᱛᱷᱟ ᱦᱩᱭᱩᱜ ᱠᱟᱱᱟ, ᱱᱚᱣᱟ ᱫᱚ ᱟᱹᱛᱩ 16 ᱟᱱᱟᱜ ᱠᱟᱨᱟᱢ ᱠᱟᱱᱟ, ᱚᱱᱟ ᱫᱚ ᱡᱟᱣᱟ ᱠᱟᱨᱟᱢ ᱠᱚ ᱢᱮᱛᱟᱣᱟᱜ ᱠᱟᱱᱟ ᱠᱚ, ᱵᱟᱝᱠᱷᱟᱱ ᱠᱟᱨᱟᱢ ᱫᱚ ᱟᱹᱰᱤ ᱠᱚᱡ ᱢᱮᱱᱟᱜ ᱟᱠᱟᱫᱟ᱾ ᱛᱚᱵᱮ ᱮᱱᱠᱷᱟᱱ ᱫᱚ ᱱᱚᱣᱟ ᱫᱚ ᱟᱹᱛᱩ 16 ᱛᱮ ᱠᱟᱨᱟᱢ ᱟᱞᱮ ᱞᱮ ᱢᱟᱱᱟᱣ ᱠᱟᱫᱟᱞᱮ᱾ ᱟᱫᱚ ᱛᱤᱦᱤᱧ ᱱᱚᱣᱟ ᱫᱚ ᱠᱟᱨᱟᱢ ᱡᱟᱦᱟᱸ ᱞᱮ ᱢᱟᱱᱟᱣ ᱟᱠᱟᱫ ᱥᱮ ᱯᱚᱨᱚᱵᱽ ᱨᱮ ᱱᱚᱣᱟ ᱤᱭᱟᱹ ᱨᱮ ᱯᱩᱡᱟᱹ ᱯᱟᱥᱟ ᱮᱢ ᱮᱫᱟᱞᱮ, ᱱᱚᱣᱟ ᱫᱚ ᱮᱱᱠᱷᱟᱱ ᱟᱹᱛᱩ 16 ᱟᱱᱟ ᱤᱫᱤ ᱠᱟᱛᱮᱫ ᱜᱮ, ᱛᱚᱵᱮ ᱮᱱᱠᱷᱟᱱ ᱱᱚᱣᱟ ᱫᱚ ᱦᱩᱭᱩᱜ ᱠᱟᱱᱟ ᱡᱟᱣᱟ ᱠᱟᱨᱟᱢ᱾ ᱦᱮᱸ᱾ ᱟᱫᱚ ᱚᱱᱟ ᱡᱟᱣᱟ ᱠᱟᱨᱟᱢ ᱨᱮ ᱢᱟᱱᱮ ᱞᱟᱦᱟ ᱫᱚ ᱠᱤᱱᱛᱩ 2 ᱥᱮᱨᱢᱟ ᱠᱷᱟᱹᱛᱤᱨ ᱜᱮᱯ ᱜᱚᱫ ᱞᱮᱫᱟᱞᱮ, ᱪᱮᱫᱟᱜ ᱥᱮ ᱞᱚᱠᱰᱟᱣᱩᱱ ᱠᱷᱟᱹᱛᱤᱨ, ᱟᱵᱚᱣᱟᱜ ᱨᱩᱣᱟᱹ ᱦᱟᱹᱥᱩ ᱠᱷᱟᱹᱛᱤᱨ, ᱡᱟᱞᱟ ᱛᱮᱜᱮ ᱠᱷᱟᱹᱛᱤᱨ᱾ ᱮᱱᱠᱷᱟᱱ ᱦᱚᱸᱜᱼᱚ ᱱᱚᱣᱟ ᱠᱷᱟᱹᱛᱤᱨ ᱛᱮ 2 ᱥᱮᱨᱢᱟ ᱯᱚᱨᱮ ᱛᱮᱦᱮᱧ ᱫᱚ ᱱᱮᱥ ᱫᱚ ᱡᱟᱦᱟᱸ ᱞᱮ ᱯᱚᱨᱚᱵᱽ ᱞᱮ ᱠᱚᱨᱟᱣ ᱮᱫᱟ, ᱱᱚᱣᱟ ᱫᱚ ᱦᱩᱭᱩᱜ ᱠᱟᱱᱟ ᱢᱟᱱᱮ ᱪᱤᱠᱟᱹᱛᱮ ᱟᱵᱚ ᱱᱚᱣᱟ ᱟᱵᱚᱣᱟᱜ ᱟᱹᱱ ᱟᱹᱨᱤ ᱵᱚᱱ ᱟᱹᱜᱩᱭᱟ, ᱥᱮᱨᱣᱟ ᱵᱚᱱ ᱫᱚᱦᱚᱭᱟᱵᱚᱱ, ᱱᱚᱣᱟ ᱞᱮᱠᱟᱛᱮ ᱯᱮᱨᱮᱡ ᱠᱟᱛᱮ ᱟᱞᱮ ᱱᱚᱝᱠᱟ ᱫᱚᱦᱚ ᱠᱟᱛᱮ ᱱᱤᱛᱚᱜ ᱠᱤᱱᱛᱩ ᱱᱚᱝᱠᱟ ᱠᱟᱨᱟᱢ ᱫᱚᱱ ᱠᱚ ᱦᱮᱡ ᱠᱟᱱᱟ ᱠᱚ, ᱡᱟᱦᱟᱸ ᱠᱚᱨᱮ ᱠᱷᱚᱱ ᱦᱮᱡ ᱠᱟᱱᱟ ᱠᱚ, ᱠᱮᱸᱫᱟᱡᱳᱲ ᱠᱚ ᱦᱮᱡ ᱠᱟᱱᱟ ᱠᱚ, ᱠᱟᱞᱟᱯᱚᱛᱤ ᱠᱚ ᱦᱮᱡ ᱠᱟᱱᱟ ᱠᱚ, ᱢᱩᱪᱤᱠᱟᱴᱟ ᱠᱷᱚᱱ ᱦᱮᱡ ᱠᱟᱱᱟ ᱠᱚ, ᱱᱚᱝᱠᱟ ᱠᱟᱛᱮ ᱨᱟᱹᱥᱠᱟᱹᱭ ᱫᱟᱠᱚ ᱥᱮ ᱱᱚᱝᱠᱟ ᱠᱟᱛᱮ ᱟᱞᱮ ᱢᱟᱹᱱ ᱥᱚᱱᱢᱟᱱ ᱱᱚᱣᱟ ᱞᱮ ᱮᱢ ᱠᱟᱛᱮ ᱞᱮ ᱵᱤᱫᱟᱹᱭ ᱠᱚᱣᱟᱞᱮ ᱟᱨ ᱪᱮᱫ᱾ ᱦᱮᱸ, ᱟᱹᱞᱤᱧ ᱫᱚ ᱢᱟᱹᱡᱷᱤ ᱵᱟᱵᱟ ᱠᱟᱱᱟᱞᱤᱧ᱾ ᱛᱚ ᱱᱚᱜᱼᱚᱭ 2 ᱥᱮᱨᱢᱟ ᱞᱚᱠᱰᱟᱣᱩᱱ ᱠᱷᱟᱹᱛᱤᱨ ᱯᱚᱨᱚᱵᱽ ᱵᱟᱞᱮ ᱠᱚᱨᱟᱣ ᱠᱟᱜᱼᱟ᱾ ᱱᱮᱥ ᱫᱚ ᱱᱚᱜᱼᱚᱭ ᱱᱟᱣᱟ ᱠᱟᱨᱛᱮ ᱟᱨᱚ ᱚᱱᱩᱥᱴᱷᱟᱱ ᱞᱮ ᱠᱚᱨᱟᱣ ᱠᱮᱜᱼᱟ, ᱱᱟᱯᱟᱭ ᱵᱷᱟᱵ ᱛᱮᱜᱮ ᱪᱟᱞᱟᱣ ᱮᱫᱟᱞᱮ᱾ ᱟᱨ ᱱᱚᱣᱟ ᱪᱮᱫ ᱚᱱᱩᱥᱴᱷᱟᱱ ᱯᱮ ᱫᱚᱦᱚ ᱠᱟᱫᱟ? ᱠᱟᱨᱟᱢ ᱚᱱᱩᱥᱴᱷᱟᱱ, ᱠᱟᱨᱟᱢ ᱯᱩᱡᱟᱹ, ᱠᱟᱨᱟᱢ ᱯᱩᱡᱟᱹ᱾ ᱟᱨ ᱱᱚᱣᱟ ᱠᱟᱨᱟᱢ ᱡᱟᱦᱟᱸ ᱦᱩᱭᱩᱜ ᱠᱟᱱ, ᱱᱚᱣᱟ ᱠᱚᱫᱚ ᱪᱮᱫ ᱠᱟᱨᱟᱢ ᱠᱟᱱ ᱛᱮ ᱱᱚᱣᱟ ᱫᱚ? ᱡᱟᱣᱟ ᱠᱟᱨᱟᱢ᱾ ᱟᱨ ᱱᱚᱣᱟ ᱠᱟᱨᱟᱢ ᱨᱮ ᱱᱤᱝᱠᱟᱹ ᱱᱩᱠᱩ ᱫᱚᱞ ᱠᱚᱠᱚ ᱮᱱᱮᱡ ᱥᱮᱨᱮᱧ ᱫᱟ, ᱦᱮᱸ᱾ ᱩᱱᱠᱩ ᱠᱚᱫᱚ ᱠᱟᱹᱣᱰᱤ ᱫᱤᱭᱮ ᱟᱹᱜᱩ ᱠᱚ? ᱦᱮᱸ, ᱯᱩᱨᱚᱥᱠᱟᱨ ᱞᱮ ᱮᱢ ᱠᱟᱫᱟ ᱠᱟᱹᱣᱰᱤ ᱫᱤᱭᱮ᱾ ᱟᱨ ᱦᱮᱱᱟᱜ ᱠᱚᱣᱟ ᱠᱮᱸᱫᱟᱡᱳᱲ ᱠᱟᱨᱟᱢ ᱫᱚᱱ ᱨᱩᱥᱤᱠᱟ, ᱟᱨ ᱠᱟᱞᱟᱯᱚᱛᱤ ᱠᱟᱨᱟᱢ ᱫᱚᱱ ᱨᱩᱥᱤᱠᱟ, ᱟᱨ ᱢᱩᱪᱤᱠᱟᱴᱟ ᱠᱟᱨᱟᱢ ᱫᱚᱱ ᱨᱩᱥᱤᱠᱟ᱾ ᱟᱭᱢᱟ ᱨᱚᱠᱚᱢᱟᱜ ᱤᱛᱟᱹ ᱛᱟᱦᱮᱱᱟ, ᱡᱷᱚᱛᱚ ᱨᱚᱠᱚᱢᱟᱜ, ᱡᱟᱦᱟᱸ ᱫᱚ ᱦᱳᱲᱳ ᱠᱷᱚᱱ ᱮᱦᱚᱵ ᱠᱟᱛᱮ ᱫᱟᱹᱞ, ᱡᱚᱱᱰᱨᱟ, ᱨᱟᱦᱮᱲ, ᱡᱟ ᱠᱤᱪᱷᱩ ᱟᱵᱚᱣᱟᱜ ᱡᱟᱦᱟᱸ ᱛᱤᱱᱟᱹᱜ ᱡᱚᱢ ᱡᱤᱱᱤᱥ ᱛᱟᱵᱚᱱ, ᱡᱷᱚᱛᱚᱣᱟᱜ ᱜᱮ ᱛᱟᱦᱮᱱ ᱛᱟᱵᱚᱱᱟ᱾ ᱟᱨ ᱚᱱᱟ ᱫᱚ ᱡᱷᱚᱛᱚ ᱜᱮ ᱛᱟᱦᱮᱱᱟ᱾ ᱟᱨ ᱡᱟᱛᱮ ᱰᱟᱺᱜᱩᱣᱟᱹ ᱠᱟᱨᱟᱢ ᱫᱚ ᱦᱚᱸᱜᱼᱚ ᱱᱚᱣᱟ ᱮᱸᱫᱮ ᱨᱮᱜᱮ ᱵᱮᱥᱤ ᱦᱩᱭᱩᱜᱼᱟ, ᱟᱨ ᱡᱤᱛᱭᱟᱹ ᱨᱮ ᱦᱩᱭᱩᱜᱼᱟ, ᱮ ᱱᱤᱭᱟᱹ ᱨᱮᱜᱮ ᱦᱩᱭᱩᱜᱼᱟ᱾ ᱟᱨ ᱵᱚᱸᱜᱟ ᱠᱟᱨᱟᱢ ᱫᱚ ᱚᱱᱟ ᱫᱚ ᱠᱳᱱᱳ ᱱᱤᱨᱫᱤᱥᱴᱚ ᱫᱚ ᱵᱟᱝ ᱛᱟᱦᱮᱱᱟ, ᱡᱚᱠᱷᱚᱱ ᱡᱟᱦᱟᱸᱭ ᱟᱯᱷᱟᱭ ᱧᱟᱢᱟ ᱩᱱᱤ ᱢᱚᱬᱮ ᱟᱹᱛᱩ ᱦᱚᱲ ᱡᱟᱣᱨᱟ ᱠᱟᱛᱮ ᱠᱟᱨᱟᱢ ᱦᱚᱪᱚᱭᱟᱭ ᱮᱠᱞᱟ ᱛᱮᱜᱮ᱾ ᱟᱨ ᱰᱟᱺᱜᱩᱣᱟᱹ ᱠᱟᱨᱟᱢ ᱫᱚ 16 ᱟᱱᱟ ᱠᱚ ᱠᱟᱨᱟᱢ ᱦᱚᱪᱚᱭᱟ᱾ 16 ᱟᱱᱟ ᱨᱮᱱ ᱠᱩᱲᱤ ᱜᱤᱫᱽᱨᱟᱹ ᱠᱟᱨᱟᱢ ᱠᱚ ᱦᱟᱹᱨᱟ, ᱯᱩᱡᱟᱹᱭᱟᱠᱚ᱾ ᱟᱨ ᱯᱩᱡᱟᱹ ᱠᱟᱛᱮ ᱮᱱᱮᱡ ᱥᱮᱨᱮᱧ ᱫᱚᱠᱚ ᱟᱸᱫᱳᱲ ᱤᱫᱤᱭᱟ᱾ ᱮᱱᱮᱡ ᱥᱮᱨᱮᱧ ᱫᱚᱠᱚ ᱟᱸᱫᱳᱲ ᱤᱫᱤᱭᱟ᱾ ᱤᱧᱟᱹᱜ ᱩᱯᱨᱩᱢ ᱫᱚ ᱱᱚᱰᱮ ᱫᱚ ᱤᱧᱟᱹᱜ ᱫᱚ ᱟᱭᱳ ᱵᱟᱵᱟ ᱚᱲᱟᱜ᱾ ᱟᱞᱮ ᱚᱲᱟᱜ ᱫᱚ ᱱᱤᱛᱚᱜ ᱫᱚ ᱦᱩᱭᱩᱜ ᱠᱟᱱ ᱛᱟᱞᱮᱭᱟ ᱢᱩᱲᱠᱩᱢ ᱨᱮ᱾ ᱱᱚᱰᱮ ᱫᱚ ᱟᱭᱳ ᱵᱟᱵᱟ ᱚᱲᱟᱜ ᱛᱤᱧ᱾ ᱱᱤᱛᱚᱜ ᱫᱚ ᱠᱟᱨᱟᱢ ᱩᱯᱚᱞᱚᱠᱠᱷᱮ ᱛᱮ ᱧᱮᱧᱮᱞᱤᱧ ᱦᱮᱡ ᱟᱠᱟᱱᱟ ᱱᱚᱰᱮ ᱫᱚ᱾ ᱟᱪᱪᱷᱟ, ᱱᱚᱣᱟ ᱠᱟᱨᱟᱢ ᱛᱤᱱᱟᱹᱜ ᱜᱟᱱ ᱨᱟᱹᱥᱠᱟᱹ ᱵᱩᱡᱷᱟᱹᱜ ᱠᱟᱱ ᱛᱟᱢᱟ? ᱱᱚᱣᱟ ᱠᱟᱨᱟᱢ ᱫᱚ ᱟᱹᱰᱤ ᱜᱮ ᱨᱟᱹᱥᱠᱟᱹ ᱵᱩᱡᱷᱟᱹᱜᱼᱟ, ᱪᱮᱫᱟᱜ ᱥᱮ ᱟᱞᱮ ᱫᱚ ᱱᱚᱰᱮ ᱫᱚ ᱟᱭᱳ ᱵᱟᱵᱟ ᱚᱲᱟᱜ, ᱢᱟᱱᱮ ᱜᱤᱫᱽᱨᱟᱹ ᱠᱷᱚᱱ ᱱᱚᱰᱮᱧ ᱦᱟᱨᱟ ᱟᱠᱟᱱᱟ ᱠᱟᱨᱟᱢ ᱦᱟᱹᱨ ᱦᱟᱹᱨ ᱛᱮ᱾ ᱮᱠᱷᱚᱱᱳ ᱡᱟᱶᱟᱭ ᱚᱲᱟᱜ ᱥᱮᱱ ᱠᱟᱛᱮ ᱦᱚᱸ ᱱᱚᱣᱟ ᱠᱟᱨᱟᱢ ᱵᱟᱹᱧ ᱦᱤᱲᱤᱧ ᱫᱟᱲᱮᱭᱟᱜ ᱠᱟᱱᱟ᱾ ᱮᱠᱷᱚᱱ ᱱᱚᱜᱼᱚᱭ ᱦᱤᱡᱩᱜ ᱠᱟᱱ ᱜᱮᱭᱟᱞᱮ ᱧᱮᱧᱮᱞ, ᱡᱟᱦᱟᱸ ᱛᱤᱱᱟᱹᱜ ᱠᱟᱹᱢᱤ ᱵᱟᱹᱜᱤ ᱠᱟᱛᱮ ᱨᱮᱦᱚᱸ ᱠᱟᱨᱟᱢ ᱨᱮᱫᱚ ᱱᱚᱣᱟ ᱩᱭᱦᱟᱹᱨ ᱠᱟᱛᱮ ᱢᱟᱱᱮ ᱧᱮᱧᱮᱞ ᱞᱮ ᱦᱤᱡᱩᱜ ᱠᱟᱱ ᱜᱮᱭᱟ ᱡᱮ ᱠᱟᱨᱟᱢ ᱮᱠᱷᱚᱱᱳ ᱪᱮᱫ ᱞᱮᱠᱟ ᱪᱟᱞᱟᱜ ᱠᱟᱱᱟ, ᱪᱮᱫ ᱞᱮᱠᱟ ᱦᱩᱭᱩᱜ ᱠᱟᱱᱟ ᱟᱨᱠᱤ᱾ ᱪᱚ ᱢᱤᱫ ᱫᱷᱟᱣ ᱵᱚᱱ ᱧᱮᱞ ᱟᱹᱜᱩᱭᱟ, ᱚᱱᱟ ᱞᱟᱹᱭ ᱠᱟᱛᱮ ᱱᱚᱜᱼᱚᱭ ᱞᱮ ᱥᱮᱴᱮᱨᱚᱜ ᱠᱟᱱ ᱜᱮᱭᱟ ᱱᱤᱭᱟᱹ ᱫᱤᱱ ᱨᱮᱫᱚ ᱡᱟᱦᱟᱸ ᱞᱮᱠᱟ ᱠᱟᱛᱮ ᱜᱮ ᱠᱟᱨᱟᱢ ᱧᱮᱧᱮᱞ ᱫᱚ᱾ ᱥᱟᱱᱟᱢ ᱠᱚᱜᱮ ᱟᱹᱰᱤ ᱨᱟᱹᱥᱠᱟᱹ ᱠᱚ ᱟᱴᱠᱟᱨᱟ, ᱟᱹᱰᱤ ᱨᱟᱹᱥᱠᱟᱹ᱾ ᱢᱟᱱᱮ ᱱᱚᱣᱟ ᱫᱚ ᱟᱵᱚᱣᱟᱜ ᱫᱷᱚᱨᱚᱢ ᱨᱮᱱᱟᱜ ᱠᱟᱱᱟ ᱛᱚ, ᱟᱨ ᱱᱚᱣᱟ ᱫᱚ ᱫᱷᱚᱨᱚᱢ ᱨᱮᱱᱟᱜ ᱮᱱᱮᱡ ᱥᱮᱨᱮᱧ, ᱟᱨ ᱚᱱᱟ ᱞᱮᱠᱟ ᱛᱮᱜᱮ ᱱᱚᱣᱟ ᱫᱚ ᱟᱹᱰᱤ ᱡᱟᱹᱥᱛᱤ ᱨᱟᱹᱥᱠᱟᱹ ᱠᱚ ᱟᱴᱠᱟᱨᱟ, ᱮᱠᱫᱚᱢ ᱚᱱᱛᱚᱨ ᱠᱷᱚᱱᱟᱜ ᱱᱚᱣᱟ ᱫᱚ ᱟᱠᱚᱣᱟᱜ ᱚᱱᱛᱚᱨ ᱜᱟᱹᱦᱤᱨ ᱨᱮᱠᱚ ᱵᱷᱤᱲᱟᱹᱣ ᱩᱛᱟᱹᱨᱟ ᱱᱚᱣᱟ ᱠᱟᱨᱟᱢ ᱫᱚ ᱟᱨᱠᱤ᱾ ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ, ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ᱾ ᱡᱚᱦᱟᱨ᱾